ᱥᱟᱱᱟᱢ ᱠᱚᱜᱮ ᱟᱹᱞᱤᱧᱟᱜ ᱥᱟᱹᱜᱩᱱ ᱡᱚᱦᱟᱨ᱾ ᱟᱹᱞᱤᱧ ᱜᱮ ᱢᱟᱥᱴᱟᱨ ᱱᱤᱢᱟᱭ ᱠᱤᱥᱠᱩ, life change, motivational and speaker. ᱛᱚ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱫᱚ ᱟᱵᱚᱣᱟᱜ ᱢᱚᱱᱮ᱾ ᱢᱤᱫ ᱫᱷᱟᱣ ᱢᱚᱱᱮ ᱫᱩᱨᱵᱚᱞ ᱞᱮᱱᱠᱷᱟᱱ ᱪᱮᱫ ᱠᱚ ᱥᱚᱢᱚᱥᱥᱟ ᱦᱤᱡᱩᱜᱼᱟ ᱟᱨ ᱚᱱᱟ ᱥᱚᱢᱚᱥᱥᱟ ᱪᱤᱠᱟᱹ ᱞᱮᱠᱟᱛᱮᱵᱚᱱ ᱥᱚᱢᱟᱫᱷᱟᱱ ᱛᱮ ᱢᱟᱲᱟᱝ ᱛᱮᱵᱚᱱ ᱞᱟᱦᱟᱜᱼᱟ, ᱚᱱᱟ ᱤᱫᱤ ᱠᱟᱛᱮ ᱵᱷᱤᱰᱤᱭᱳ ᱞᱤᱧ ᱛᱮᱭᱟᱨ ᱟᱠᱟᱫᱼᱟ᱾ ᱛᱚ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱢᱚᱱᱮ ᱨᱮᱱᱟᱜ ᱫᱩᱨᱵᱚᱞᱚᱛᱟ ᱚᱠᱟ ᱞᱮᱠᱟᱨᱮ ᱥᱟᱦᱟᱜᱼᱟ, ᱚᱱᱟ ᱨᱮᱱᱟᱜ ᱦᱚᱨ ᱰᱟᱦᱟᱨ ᱱᱚᱣᱟ ᱵᱷᱤᱰᱤᱭᱳ ᱠᱷᱚᱱ ᱯᱮ ᱵᱟᱲᱟᱭ ᱫᱟᱲᱮᱭᱟᱜ ᱛᱟᱵᱚᱱᱟ᱾ ᱛᱚ ᱵᱟᱝ ᱥᱠᱤᱯ ᱠᱟᱛᱮ ᱯᱷᱮᱰᱟᱛ ᱠᱷᱚᱱ ᱢᱩᱪᱟᱹᱫ ᱧᱮᱞ ᱛᱟᱵᱚᱱ ᱯᱮ᱾ ᱛᱚ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵᱟ᱾ ᱢᱤᱫ ᱨᱚᱢᱮᱥ ᱧᱩᱛᱩᱢᱟᱱ ᱠᱚᱲᱟ ᱜᱤᱫᱽᱨᱟᱹ, ᱵᱚᱭᱮᱥ ᱩᱢᱮᱨ ᱛᱟᱭ ᱫᱚ 12 ᱵᱚᱪᱷᱚᱨ᱾ ᱚᱞᱚᱜ ᱯᱟᱲᱦᱟᱣ ᱠᱚᱦᱚᱸ ᱵᱷᱟᱹᱜᱤ ᱜᱮ ᱦᱩᱭᱩᱜ ᱛᱟᱭᱟ ᱟᱨ ᱵᱷᱟᱹᱜᱤ ᱜᱮ ᱠᱩᱥᱤᱭᱟᱜᱼᱟᱭ᱾ ᱢᱚᱱᱮ ᱨᱮ ᱢᱤᱫᱴᱟᱝ ᱟᱥᱟ ᱢᱮᱱᱟᱜ ᱛᱟᱭᱟ, ᱠᱚᱞᱮᱡᱽ ᱯᱤᱸᱰᱟᱹᱭ ᱞᱮᱵᱮᱫᱟ, ᱚᱞ ᱯᱟᱲᱦᱟᱣ ᱠᱟᱛᱮ ᱦᱚᱲ ᱠᱚ ᱞᱮᱠᱟ ᱦᱚᱲᱮ ᱵᱮᱱᱟᱜᱼᱟ᱾ ᱢᱮᱱᱠᱷᱟᱱ ᱪᱟᱸᱫᱚ ᱵᱚᱸᱜᱟ ᱦᱟᱜ ᱞᱤᱠᱷᱚᱱ ᱫᱚ ᱫᱩᱥᱨᱟᱹ ᱛᱟᱦᱮᱸ ᱠᱟᱱᱟ᱾ ᱚᱠᱟ ᱪᱟᱸᱫᱚ ᱨᱮ ᱟᱡᱟᱜ ᱵᱳᱨᱰ ᱯᱚᱨᱤᱠᱠᱷᱟ, ᱚᱱᱟ ᱪᱟᱸᱫᱚ ᱨᱮᱜᱮ ᱟᱡᱤᱡ ᱡᱟᱱᱟᱢ ᱟᱭᱳ ᱫᱷᱟᱹᱨᱛᱤ ᱯᱩᱨᱤ ᱠᱷᱚᱱ ᱵᱤᱫᱟᱹᱭ ᱦᱟᱛᱟᱣ ᱠᱮᱫᱼᱟ᱾ ᱠᱚᱥᱴᱚ ᱢᱚᱥᱴᱚ ᱠᱟᱛᱮ ᱨᱮᱦᱚᱸ ᱯᱚᱨᱤᱠᱠᱷᱟᱭ ᱮᱢ ᱠᱮᱫᱼᱟ᱾ ᱢᱮᱱᱠᱷᱟᱱ ᱟᱡᱟᱜ ᱨᱮᱡᱟᱞᱴ ᱩᱰᱩᱠᱚᱜ ᱵᱮᱲᱟ ᱛᱮᱫᱚ ᱟᱨᱦᱚᱸ ᱟᱡ ᱵᱟᱵᱟ ᱦᱚᱸ ᱟᱡ ᱟᱭᱳᱣᱟᱜ ᱪᱤᱱᱛᱟᱹ ᱵᱷᱟᱵᱽᱱᱟ ᱛᱮᱜᱮ ᱨᱳᱜᱽ ᱵᱮᱢᱟᱨ ᱡᱚᱴᱟᱣ ᱟᱫᱮᱭᱟ ᱟᱨ ᱩᱱᱤ ᱦᱚᱸ ᱵᱮᱢᱟᱨ ᱟᱡᱟᱨ ᱛᱮ ᱫᱷᱟᱹᱨᱛᱤ ᱯᱩᱨᱤ ᱠᱷᱚᱱ ᱵᱤᱫᱟᱹᱭ ᱦᱟᱛᱟᱣ ᱠᱮᱫᱼᱟ᱾ ᱠᱚᱲᱟ ᱜᱤᱫᱽᱨᱟᱹ ᱯᱩᱨᱟᱹᱭ ᱴᱩᱣᱟᱹᱨ ᱮᱱᱟ᱾ ᱡᱟᱦᱟᱸ ᱢᱚᱱᱮᱨᱮ ᱟᱥᱟ ᱛᱟᱦᱮᱸ ᱠᱟᱱ ᱛᱟᱭᱟ, ᱚᱱᱟ ᱟᱥᱟ ᱟᱫᱷᱟ ᱨᱮᱜᱮ ᱵᱷᱟᱸᱜᱚᱲ ᱮᱱᱟ᱾ ᱢᱚᱱᱮᱨᱮ ᱢᱤᱫᱴᱟᱝ ᱥᱮᱴ ᱟᱫᱮᱭᱟ, ᱟᱫᱚ ᱡᱮᱢᱚᱱ ᱚᱞᱚᱜ ᱯᱟᱲᱦᱟᱣ ᱫᱚ ᱱᱚᱰᱮ ᱜᱮ ᱢᱩᱪᱟᱹᱫ ᱮᱱ ᱛᱟᱭᱟ᱾ ᱡᱟᱦᱟᱸ ᱥᱚᱯᱱᱚ ᱛᱟᱦᱮᱸ ᱠᱟᱱᱟ, ᱠᱚᱞᱮᱡᱽ ᱯᱤᱸᱰᱟᱹ ᱢᱤᱫ ᱫᱤᱱ ᱦᱤᱞᱳᱜ ᱤᱧ ᱞᱮᱵᱮᱫᱟ, ᱢᱤᱫ ᱫᱤᱱ ᱦᱤᱞᱳᱜ ᱤᱧ ᱪᱟᱹᱠᱨᱤᱭᱟ, ᱚᱱᱟ ᱥᱚᱯᱱᱚ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱥᱩᱛᱤ ᱪᱤᱱᱛᱟᱹ ᱨᱮᱠᱤᱱ ᱯᱟᱲᱟᱣᱮᱱᱟ, ᱟᱹᱰᱤ ᱛᱮᱫ ᱠᱤᱱ ᱪᱤᱱᱛᱟᱹ ᱠᱮᱜᱼᱟ᱾ ᱠᱤᱪᱷᱤ ᱪᱟᱸᱫᱚ ᱯᱚᱞᱚᱢ ᱮᱱᱟ᱾ ᱢᱤᱫᱴᱮᱱ ᱞᱟᱹᱠᱛᱤ ᱯᱟᱲᱟᱣ ᱟᱫᱮᱭᱟ ᱢᱤᱫᱴᱮᱱ ᱡᱟᱭᱜᱟ ᱛᱮ ᱥᱮᱱᱚᱜ ᱞᱟᱹᱜᱤᱫ᱾ ᱟᱫᱚ ᱚᱱᱟ ᱡᱟᱭᱜᱟ ᱛᱮ ᱥᱮᱱᱚᱜ ᱫᱚ ᱢᱤᱫᱴᱟᱝ ᱵᱤᱨ ᱯᱟᱨᱚᱢ ᱠᱟᱛᱮ ᱥᱮᱱ ᱦᱩᱭᱩᱜᱼᱟ᱾ ᱟᱫᱚ ᱠᱚᱲᱟ ᱜᱤᱫᱽᱨᱟᱹ ᱡᱮᱦᱮᱛᱩ ᱯᱚᱨᱤᱥᱛᱷᱤᱛᱤ ᱯᱟᱲᱟᱣ ᱠᱟᱱᱟ, ᱚᱱᱟ ᱡᱟᱭᱜᱟ ᱛᱮ ᱥᱮᱱ ᱦᱩᱭᱩᱜ ᱜᱮᱭᱟ᱾ ᱜᱟᱹᱰᱤ ᱢᱚᱴᱚᱨ ᱥᱟᱭᱠᱮᱞ ᱠᱚᱦᱚᱸ ᱵᱟᱹᱱᱩᱜ ᱟᱱᱟᱝ ᱚᱲᱟᱜ ᱨᱮ, ᱛᱟᱲᱟᱢ ᱛᱟᱲᱟᱢ ᱛᱮᱠᱤᱱ ᱥᱮᱱᱚᱜ ᱠᱟᱱᱟ᱾ ᱢᱤᱫᱴᱟᱝ ᱵᱤᱨ ᱠᱤᱱ ᱯᱟᱨᱚᱢ ᱤᱫᱤᱭᱮᱜᱼᱟ᱾ ᱛᱤᱱ ᱡᱚᱦᱚᱜ ᱟᱫᱷᱟ ᱟᱫᱷᱤ ᱵᱤᱨ ᱠᱤᱱ ᱥᱮᱴᱮᱨ ᱟᱠᱟᱜᱼᱟ, ᱟᱹᱠᱤᱱᱟᱜ ᱢᱮᱫ ᱥᱟᱢᱟᱝ ᱨᱮ ᱢᱤᱫᱴᱟᱝ ᱧᱮᱞ ᱠᱮᱫᱮᱭᱟ ᱠᱤᱱ, ᱢᱤᱫᱴᱟᱝ ᱦᱩᱰᱤᱧ ᱫᱷᱟᱨᱟ ᱩᱨᱩ, ᱟᱡ ᱠᱷᱚᱱ ᱦᱚᱸ ᱯᱨᱟᱭ ᱟᱨᱦᱚᱸ ᱛᱤᱱ ᱜᱩᱬ ᱜᱟᱱ ᱢᱟᱨᱟᱝ ᱮ ᱜᱩᱞᱤ ᱠᱟᱜᱼᱟ ᱜᱩᱨᱤᱡ, ᱟᱨ ᱚᱱᱟ ᱫᱚ ᱜᱷᱚᱞᱴᱟᱣ ᱜᱷᱚᱞᱴᱟᱣ ᱛᱮ ᱱᱟᱦᱟᱜ ᱮ ᱜᱷᱚᱞᱴᱟᱣ ᱤᱫᱤᱭᱮᱜᱼᱟ᱾ ᱧᱮᱞ ᱠᱮᱫᱮ ᱠᱷᱟᱱ ᱠᱤᱱ ᱞᱟᱸᱫᱟ ᱦᱚᱸ ᱥᱟᱱᱟ ᱠᱮᱫ ᱠᱤᱱᱟ, ᱟᱨ ᱢᱚᱱᱮ ᱛᱮᱦᱚᱸ ᱢᱤᱫᱴᱟᱝ ᱠᱟᱛᱷᱟ ᱠᱤᱱ ᱢᱮᱱ ᱜᱚᱫ ᱠᱮᱜᱼᱟ, "ᱥᱚᱲᱟ ᱩᱨᱩ, ᱧᱮᱞᱚᱜ ᱠᱟᱱᱟᱢ ᱦᱚᱯᱚᱱ ᱦᱚᱯᱚᱱ, ᱟᱨ ᱵᱮᱱᱟᱣ ᱠᱟᱜ ᱟᱢ ᱩᱱᱟᱹᱜ ᱢᱟᱨᱟᱝ ᱜᱩᱞᱤ, ᱪᱮᱫᱟᱜ ᱪᱚ ᱢᱟᱥᱮᱢ ᱠᱚᱥᱴᱚᱜ ᱠᱟᱱ?" ᱟᱫᱚ ᱚᱱᱟ ᱠᱚ ᱢᱮᱱ ᱵᱟᱲᱟ ᱯᱚᱨᱮ ᱪᱮᱫ ᱦᱚᱸ ᱢᱟᱭᱤᱱᱰ ᱨᱮᱫᱚ ᱦᱟᱸᱜ ᱵᱟᱹᱠᱤᱱ ᱪᱤᱱᱛᱟᱹ ᱞᱮᱜᱼᱟ ᱥᱮ ᱵᱟᱹᱠᱤᱱ ᱵᱤᱪᱟᱹᱨ ᱞᱮᱜᱼᱟ᱾ ᱩᱱᱤ ᱵᱟᱹᱜᱤ ᱦᱚᱴᱚ ᱠᱟᱛᱮ ᱢᱟᱲᱟᱝ ᱥᱮᱱ ᱠᱤᱱ ᱞᱟᱦᱟ ᱤᱫᱤᱭᱮᱱᱟ᱾ ᱛᱤᱱ ᱡᱚᱦᱚᱜ ᱵᱤᱨ ᱠᱤᱱ ᱯᱟᱨᱚᱢ ᱤᱫᱤᱭᱮᱱᱟ, ᱵᱤᱨ ᱢᱩᱪᱟᱹᱫ ᱨᱮᱠᱤᱱ ᱧᱮᱞ ᱠᱮᱫᱮᱭᱟ ᱢᱤᱫᱴᱟᱝ ᱦᱟᱹᱛᱤ ᱢᱟᱹᱞᱤᱠ ᱦᱩᱰᱤᱧ ᱫᱷᱟᱨᱟ ᱥᱤᱠᱲᱤ ᱛᱮ ᱡᱟᱸᱜᱟ ᱨᱮ ᱛᱚᱞ ᱟᱠᱟᱫᱮᱭᱟᱭ ᱢᱤᱫᱴᱟᱝ ᱫᱟᱨᱮ ᱨᱮ, ᱟᱨ ᱰᱟᱹᱨ ᱠᱚ ᱟᱹᱜᱩ ᱠᱟᱛᱮ ᱡᱚᱢ ᱦᱚᱪᱚᱭᱮ ᱠᱟᱱᱟᱭ ᱯᱟᱞᱟ ᱠᱚ᱾ ᱥᱩᱨ ᱠᱤᱱ ᱥᱮᱴᱮᱨᱮᱱᱟ, ᱧᱮᱞ ᱛᱟᱭᱚᱢ ᱠᱤᱱ ᱟᱥᱪᱚᱨᱡᱚᱭᱮᱱᱟ᱾ ᱵᱤᱨ ᱨᱤᱱᱤᱡ ᱩᱱᱟᱹᱝ ᱢᱟᱨᱟᱝ ᱡᱤᱵᱚ, ᱩᱱᱟᱹᱜ ᱫᱷᱚᱯᱚᱴ ᱡᱤᱵᱚ, ᱢᱤᱫᱴᱟᱝ ᱦᱩᱰᱤᱧ ᱦᱩᱰᱤᱧ ᱥᱤᱠᱲᱤ ᱛᱮ ᱴᱟᱨᱦᱟᱣ ᱟᱠᱟᱱᱟᱭ᱾ ᱪᱮᱫ ᱞᱮᱠᱟᱨᱮ? ᱟᱫᱚ ᱩᱱᱤ ᱦᱟᱹᱛᱤ ᱢᱟᱹᱞᱤᱠ ᱠᱤᱱ ᱠᱩᱞᱤ ᱠᱮᱫᱮᱭᱟ, "ᱟᱪᱪᱷᱟ ᱫᱟᱫᱟ ᱵᱷᱟᱹᱭ, ᱩᱱᱟᱹᱝ ᱢᱟᱨᱟᱝ ᱦᱤᱝᱥᱨᱚ ᱡᱤᱵᱚ ᱱᱩᱭ ᱢᱟ, ᱱᱤᱱᱟᱹᱝ ᱢᱟᱨᱟᱝ ᱥᱤᱠᱲᱤ ᱛᱮ ᱪᱮᱫ ᱞᱮᱠᱟ ᱨᱮᱵᱤᱱ ᱴᱟᱨᱦᱟᱣ ᱦᱚᱪᱚ ᱟᱠᱟᱫᱮᱭᱟ?" ᱟᱫᱚ ᱩᱱᱤ ᱦᱚᱲᱮ ᱢᱮᱛᱟᱭ ᱠᱟᱱᱟ, "ᱱᱚᱜᱼᱚᱭ ᱛᱚ ᱱᱟᱦᱟᱜ ᱵᱤᱱ ᱧᱮᱞᱮ ᱠᱟᱱ, ᱱᱤᱭᱟᱹ ᱥᱤᱠᱲᱤ ᱛᱮᱜᱮ ᱴᱟᱨᱦᱟᱣ ᱟᱠᱟᱱᱟᱭ, ᱟᱨ ᱟᱹᱞᱤᱧ ᱡᱟᱦᱟᱸ ᱞᱤᱧ ᱮᱢᱟᱭ ᱠᱟᱱᱟ ᱚᱱᱟᱭ ᱡᱚᱢ ᱧᱩᱭᱮᱫᱼᱟ, ᱟᱨ ᱡᱟᱦᱟᱸ ᱞᱤᱧ ᱢᱮᱛᱟᱭ ᱠᱟᱱᱟ ᱚᱱᱟ ᱠᱟᱛᱷᱟ ᱦᱚᱸᱭ ᱢᱟᱱᱟᱣ ᱵᱟᱛᱟᱣᱮᱫᱼᱟ᱾" ᱟᱫᱚ ᱜᱤᱫᱽᱨᱟᱹ ᱦᱟᱜ ᱢᱚᱱᱮᱨᱮ ᱢᱤᱫᱴᱟᱝ ᱪᱤᱱᱛᱟᱹ ᱵᱚᱞᱚᱭᱮᱱᱟ, ᱱᱚᱣᱟ ᱫᱚ ᱥᱟᱫᱷᱟᱨᱚᱱ ᱛᱮᱫᱚ ᱵᱟᱝ ᱦᱩᱭ ᱠᱚᱜᱼᱟ, ᱪᱮᱫ ᱪᱚᱠᱤᱱ ᱪᱤᱠᱟᱹ ᱟᱠᱟᱫᱮᱭᱟ᱾ ᱟᱫᱚ ᱠᱤᱱ ᱢᱮᱛᱟᱭ ᱠᱟᱱᱟ, "ᱫᱟᱫᱟ ᱵᱷᱟᱹᱭ, ᱱᱩᱭ ᱫᱚ ᱪᱮᱫ ᱨᱟᱱ ᱠᱚᱵᱤᱱ ᱮᱢ ᱠᱟᱣᱫᱮᱭᱟ ᱯᱟᱞᱮ, ᱥᱮ ᱪᱮᱫ ᱡᱟᱫᱩ ᱵᱤᱫᱽᱭᱟ ᱵᱤᱱ ᱵᱟᱰᱟᱭᱟ, ᱚᱱᱟ ᱛᱮᱵᱤᱱ ᱴᱟᱨᱦᱟᱣ ᱟᱠᱟᱫᱮᱭᱟ?" ᱟᱫᱚ ᱩᱱᱤ ᱦᱚᱲᱮ ᱵᱩᱡᱷᱟᱹᱣ ᱟᱫᱮᱭᱟ, "ᱵᱮᱴᱟ, ᱱᱚᱰᱮ ᱫᱚ ᱡᱟᱫᱩ ᱵᱤᱫᱽᱭᱟ ᱦᱚᱸ ᱵᱟᱹᱱᱩᱜ ᱟᱱᱟᱝ, ᱥᱮ ᱪᱮᱫ ᱨᱟᱱ ᱦᱚᱸ ᱱᱩᱭ ᱫᱚ ᱵᱟᱹᱞᱤᱧ ᱮᱢ ᱟᱠᱟᱫᱮᱭᱟ᱾ ᱛᱤᱱ ᱪᱚ ᱱᱩᱭ ᱦᱟᱹᱛᱤ ᱦᱚᱯᱚᱱ ᱞᱤᱧ ᱥᱟᱵ ᱞᱮᱫᱮᱭᱟ, ᱩᱱ ᱡᱚᱦᱚᱜ ᱫᱚ ᱦᱩᱰᱤᱧ ᱫᱷᱟᱨᱟᱭ ᱛᱟᱦᱮᱸᱭᱟ, ᱟᱨ ᱱᱚᱣᱟ ᱦᱩᱰᱤᱧ ᱥᱤᱠᱲᱤ ᱛᱮᱜᱮᱞᱤᱧ ᱛᱚᱞ ᱞᱮᱫᱮ ᱛᱟᱦᱮᱸᱫ᱾ ᱩᱱ ᱡᱚᱦᱚᱜ ᱫᱚ ᱫᱚᱢᱮ ᱠᱷᱮᱪᱚᱲ ᱞᱮᱱ ᱜᱮᱭᱟᱭ, ᱫᱚᱢᱮ ᱴᱟᱱᱟᱣ ᱞᱮᱫ ᱜᱮᱭᱟᱭ, ᱢᱮᱱᱠᱷᱟᱱ ᱩᱱ ᱡᱚᱦᱚᱜ ᱫᱚ ᱟᱡᱟᱜ ᱫᱟᱲᱮ ᱠᱚ ᱠᱚᱢ ᱜᱮᱛᱟᱭ ᱛᱟᱦᱮᱸᱫ, ᱱᱚᱣᱟ ᱥᱤᱠᱲᱤ ᱫᱚ ᱩᱱ ᱵᱮᱲᱟ ᱨᱮ ᱵᱟᱭ ᱛᱚᱯᱟᱜ ᱫᱟᱲᱮ ᱟᱠᱟᱣᱫᱟ᱾ ᱟᱫᱚ ᱡᱮᱛᱮ ᱵᱮᱲᱮ ᱵᱟᱭ ᱛᱚᱯᱟᱜ ᱫᱟᱲᱮ ᱟᱠᱟᱣᱫᱟ, ᱩᱱ ᱠᱷᱚᱱ ᱜᱮ, ᱚᱱᱟ ᱜᱤᱫᱽᱨᱟᱹ ᱵᱮᱲᱟ ᱠᱷᱚᱱ ᱜᱮ ᱟᱡᱟᱜ ᱢᱟᱭᱤᱱᱰ ᱨᱮ ᱢᱤᱫᱴᱟᱝ ᱥᱮᱴ ᱠᱟᱱᱟ ᱡᱮ ᱱᱚᱣᱟ ᱥᱤᱠᱲᱤ ᱫᱚ ᱛᱤᱥ ᱨᱮᱦᱚᱸ ᱵᱟᱭ ᱛᱚᱯᱟᱜᱚᱜᱼᱟ᱾ ᱛᱮᱦᱮᱧᱮ ᱦᱟᱨᱟ ᱵᱩᱨᱩᱭᱮᱱ ᱨᱮᱦᱚᱸ ᱚᱱᱟ ᱢᱟᱭᱤᱱᱰ ᱨᱮ ᱢᱮᱱᱟᱜ ᱛᱟᱭᱟ ᱡᱮ ᱚᱱᱟ ᱥᱤᱠᱲᱤ ᱫᱚ ᱵᱟᱭ ᱛᱚᱯᱟᱜ ᱫᱟᱲᱮᱭᱟᱜᱼᱟ ᱢᱮᱱᱛᱮ᱾ ᱚᱱᱟᱛᱮ ᱛᱮᱦᱮᱧ ᱦᱟᱨᱟ ᱫᱷᱚᱯᱚᱴ ᱠᱟᱛᱮ ᱨᱮᱦᱚᱸ ᱟᱫᱚ ᱚᱱᱟ ᱥᱤᱠᱲᱤ ᱫᱚ ᱵᱟᱭ ᱚᱨ ᱜᱮᱞᱟ ᱟᱠᱟᱜᱼᱟ ᱥᱮ ᱵᱟᱭ ᱠᱷᱮᱪᱚᱲ ᱜᱮᱞᱟ ᱟᱠᱟᱱᱟ᱾ ᱛᱚ ᱠᱷᱮᱪᱚᱲ ᱞᱮᱱᱠᱷᱟᱱ ᱫᱚᱭ ᱛᱚᱯᱟᱜ ᱜᱮᱭᱟ ᱦᱟᱸᱜ, ᱩᱱᱟᱹᱜ ᱢᱟᱨᱟᱝ ᱡᱤᱵᱚ ᱠᱟᱱᱟᱭ ᱡᱮᱦᱮᱛᱩ᱾ ᱛᱚ ᱱᱩᱭ ᱫᱚ ᱢᱤᱫᱴᱟᱝ ᱦᱟᱹᱛᱤ ᱠᱟᱱᱟᱭ, ᱡᱮᱦᱮᱛᱩ ᱵᱤᱨ ᱨᱤᱱᱤᱡ ᱡᱤᱵᱚ, ᱪᱤᱱᱛᱟᱹ ᱫᱷᱟᱨᱟ ᱢᱤᱫᱴᱟᱝ ᱜᱮ ᱛᱟᱭ ᱛᱟᱦᱮᱸᱫ᱾ ᱟᱫᱚ ᱵᱟᱭ ᱟᱹᱨᱩ ᱯᱷᱮᱨᱟᱣ ᱫᱟᱲᱮ ᱠᱟᱣᱫᱟ, ᱚᱱᱟ ᱛᱮᱜᱮ ᱦᱟᱸᱜ ᱛᱮᱦᱮᱧ ᱦᱩᱰᱤᱧ ᱥᱤᱠᱲᱤ ᱛᱮᱦᱚᱸᱭ ᱴᱟᱨᱦᱟᱣ ᱟᱠᱟᱱᱟ᱾ ᱛᱚ ᱟᱵᱚ ᱫᱚᱵᱚᱱ ᱢᱟᱹᱱᱢᱤ ᱠᱟᱱᱟ, ᱟᱵᱚᱣᱟᱜ ᱪᱤᱱᱛᱟᱹ ᱫᱷᱟᱨᱟ ᱫᱚ ᱵᱚᱫᱚᱞ ᱫᱟᱲᱮᱭᱟᱜᱼᱟ ᱵᱚᱱ, ᱵᱚᱫᱚᱞ ᱦᱚᱪᱚ ᱫᱟᱲᱮᱭᱟᱜᱼᱟ ᱵᱚᱱ᱾ ᱟᱨ ᱟᱵᱚ ᱡᱩᱫᱤ ᱱᱚᱝᱠᱟ ᱜᱮ ᱱᱩᱭ ᱦᱟᱹᱛᱤ ᱦᱚᱯᱚᱱ ᱞᱮᱠᱟ ᱢᱟᱭᱤᱱᱰ ᱨᱮᱵᱚᱱ ᱥᱮᱴᱟ ᱡᱮ ᱤᱧ ᱫᱣᱟᱨᱟ ᱱᱚᱣᱟ ᱠᱟᱹᱢᱤ ᱫᱚ ᱟᱫᱚ ᱛᱤᱥ ᱦᱚᱸ ᱵᱟᱝ ᱦᱩᱭᱩᱜᱼᱟ, ᱚᱱᱟ ᱫᱚ ᱵᱟᱝᱟ᱾ ᱟᱵᱚ ᱵᱚᱱ ᱢᱚᱱᱮᱭᱟ ᱢᱮᱱᱠᱷᱟᱱ ᱥᱟᱱᱟᱢ ᱞᱮᱠᱟᱱᱟᱜ ᱠᱟᱹᱢᱤ ᱜᱮᱵᱚᱱ ᱠᱚᱨᱟᱣ ᱫᱟᱲᱮᱭᱟᱜᱼᱟ᱾ ᱡᱮᱢᱚᱱ ᱢᱤᱫᱴᱟᱝ ᱩᱨᱩ ᱦᱩᱰᱤᱧ ᱦᱩᱰᱤᱧ ᱨᱮᱦᱚᱸᱭ ᱟᱡ ᱠᱷᱚᱱ ᱦᱚᱸ ᱟᱨᱦᱚᱸ ᱵᱟᱨ ᱯᱮ ᱜᱩᱬ ᱢᱟᱨᱟᱝᱟᱜ ᱜᱩᱨᱤᱡ ᱜᱩᱞᱤ ᱠᱟᱛᱮ ᱠᱚ ᱜᱷᱚᱞᱴᱟᱣ ᱤᱫᱤᱭᱟ᱾ ᱠᱟᱹᱴᱤᱡ ᱠᱟᱹᱴᱤᱡ ᱢᱩᱡ ᱦᱩᱰᱤᱧ ᱦᱩᱰᱤᱧ ᱜᱮᱭᱟ ᱠᱚ, ᱢᱮᱱᱠᱷᱟᱱ ᱟᱠᱚ ᱠᱷᱚᱱᱟᱜ ᱵᱟᱨ ᱯᱮ ᱜᱩᱬ ᱥᱮᱬᱟᱦᱟᱜ ᱡᱚᱢ ᱡᱤᱱᱤᱥ ᱫᱤᱯᱤᱞ ᱠᱟᱛᱮ ᱠᱚ ᱤᱫᱤᱭᱟ᱾ ᱛᱚ ᱚᱱᱟᱛᱮ ᱠᱟᱛᱷᱟ ᱨᱮᱠᱚ ᱢᱮᱱᱟ, ᱢᱩᱡ ᱠᱟᱹᱢᱤ ᱫᱚ ᱠᱩᱨᱩᱢᱩᱴᱩ, ᱩᱨᱩ ᱠᱟᱹᱢᱤ ᱫᱚ ᱟᱹᱴᱩᱯᱟᱹᱴᱩ᱾ ᱩᱱᱠᱩ ᱥᱚᱢᱟᱱ ᱚᱠᱚᱭ ᱛᱟᱲᱟᱢ, ᱩᱱᱤ ᱫᱚ ᱛᱤᱥ ᱦᱚᱸ ᱵᱟᱝᱜᱮ ᱟᱱᱟᱴᱚᱜᱼᱟᱭ᱾ ᱛᱚ ᱟᱵᱚ ᱡᱩᱫᱤ ᱩᱱᱠᱩ ᱢᱩᱡ ᱩᱨᱩ ᱞᱮᱠᱟ ᱠᱩᱨᱩᱢᱩᱴᱩ ᱵᱚᱱ ᱪᱮᱥᱴᱟᱭ ᱜᱮᱭᱟ, ᱛᱟᱦᱚᱞᱮ ᱟᱵᱚᱣᱟᱜ ᱡᱤᱵᱚᱱ ᱨᱮ ᱡᱟᱦᱟᱸ ᱥᱚᱢᱚᱥᱥᱟ ᱛᱟᱦᱮᱱᱟ, ᱚᱱᱟ ᱫᱚ ᱛᱤᱥ ᱨᱮᱦᱚᱸ ᱥᱚᱢᱚᱥᱥᱟ ᱠᱟᱛᱮ ᱫᱚ ᱵᱟᱝ ᱛᱟᱦᱮᱱᱟ, ᱢᱤᱫ ᱫᱤᱱ ᱦᱤᱞᱳᱜ ᱥᱚᱢᱟᱫᱷᱟᱱᱚᱜ ᱜᱮᱭᱟ᱾ ᱟᱵᱚᱣᱟᱜ ᱟᱱᱟᱴ ᱟᱱᱟᱴ ᱠᱟᱛᱮ ᱫᱚ ᱵᱟᱝ ᱛᱟᱦᱮᱱᱟ, ᱢᱤᱫ ᱫᱤᱱ ᱦᱤᱞᱳᱜ ᱚᱱᱟ ᱥᱟᱦᱟᱜ ᱜᱮᱭᱟ᱾ ᱛᱚ ᱟᱵᱚ ᱠᱩᱨᱩᱢᱩᱴᱩ ᱦᱩᱭ ᱟᱵᱚᱱᱟ, ᱟᱨ ᱟᱵᱚ ᱪᱮᱥᱴᱟ ᱦᱩᱭ ᱟᱵᱚᱱᱟ᱾ ᱛᱚ ᱟᱵᱚᱣᱟᱜ ᱢᱚᱱᱮ ᱨᱮ ᱡᱟᱦᱟᱸ ᱟᱥᱟ ᱠᱩᱠᱢᱩ ᱛᱟᱦᱮᱱᱟ, ᱡᱩᱫᱤ ᱟᱵᱚᱣᱟᱜ ᱪᱮᱥᱴᱟ ᱠᱩᱨᱩᱢᱩᱴᱩ ᱞᱟᱜᱟᱛᱟᱨ ᱜᱮ ᱡᱚᱲᱟᱣ ᱡᱚᱯᱲᱟᱣ ᱛᱟᱦᱮᱱᱟ, ᱮᱱᱠᱷᱟᱱ ᱢᱤᱫ ᱫᱤᱱ ᱦᱤᱞᱳᱜ ᱚᱱᱟ ᱥᱚᱯᱷᱚᱞᱚᱛᱟ ᱵᱟ ᱥᱟᱠᱥᱮᱥ ᱫᱚᱵᱚᱱ ᱧᱟᱢ ᱜᱮᱭᱟ᱾ ᱛᱚ ᱵᱚᱭᱦᱟ ᱢᱤᱥᱤ ᱠᱚ, ᱛᱮᱦᱮᱧᱟᱜ ᱱᱚᱣᱟ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱱᱤᱦᱟᱹᱛᱤ ᱠᱚᱨᱟᱣ ᱛᱟᱵᱚᱱ ᱯᱮ᱾ ᱥᱟᱶᱛᱮ ᱚᱞ ᱱᱳᱴᱤᱯᱷᱤᱠᱮᱥᱚᱱ ᱜᱷᱚᱱᱴᱤ ᱵᱟᱡᱟᱣ ᱛᱟᱵᱚᱱ ᱯᱮ, ᱡᱟᱦᱟᱸ ᱫᱣᱟᱨᱟ ᱤᱧᱟᱹᱜ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱯᱩᱭᱞᱩ ᱯᱮ ᱧᱟᱢ ᱫᱟᱲᱮᱭᱟᱜ ᱛᱟᱵᱚᱱᱟ᱾ ᱛᱚ ᱵᱚᱭᱦᱟ ᱢᱤᱥᱤ ᱠᱚ ᱟᱨ ᱜᱟᱛᱮ ᱠᱚ, ᱛᱮᱦᱮᱧ ᱞᱟᱹᱜᱤᱫ ᱛᱮᱫᱚ ᱱᱚᱰᱮ ᱜᱮ ᱵᱤᱫᱟᱹᱭ ᱞᱤᱧ ᱦᱟᱛᱟᱣᱮᱜᱼᱟ᱾ ᱟᱯᱮ ᱠᱚ ᱥᱟᱞᱟᱜ ᱫᱩᱥᱨᱟᱹ ᱧᱮᱯᱮᱞ ᱧᱟᱯᱟᱢ ᱨᱚᱯᱚᱲ ᱦᱩᱭᱩᱜᱼᱟ ᱫᱩᱥᱨᱟᱹ ᱵᱷᱤᱰᱤᱭᱳ ᱨᱮ᱾ ᱢᱟ ᱛᱚᱵᱮ ᱵᱤᱫᱟᱹᱭ ᱤᱧ ᱦᱟᱛᱟᱣ ᱠᱮᱜᱼᱟ᱾ ᱵᱟᱭ ᱵᱟᱭ, ᱡᱚᱦᱟᱨ ᱜᱮ᱾